ᱟᱭᱳ, ᱟᱭᱳ ᱛᱤᱱᱟᱹᱜ ᱥᱚᱲᱚᱢ, ᱛᱤᱱᱟᱹᱜ ᱟᱯᱱᱟᱨ ᱟᱨ ᱛᱤᱱᱟᱹᱜ ᱱᱟᱯᱟᱭ ᱟᱲᱟᱝ ᱠᱟᱱᱟ᱾ ᱥᱟᱹᱨᱤᱜᱮ ᱫᱷᱟᱹᱨᱛᱤ ᱨᱮ ᱵᱟᱥ ᱱᱚᱝᱠᱟᱱ ᱢᱤᱫᱴᱟᱝ ᱡᱚᱯᱲᱟᱣ ᱛᱚᱯᱚᱞ ᱠᱟᱱᱟ, ᱚᱠᱟ ᱨᱮᱫᱚ ᱚᱠᱟ ᱠᱩᱴᱷᱤᱭᱟᱹ ᱜᱮ ᱵᱟᱹᱱᱩᱜᱼᱟ, ᱚᱠᱟ ᱨᱮᱫᱚ ᱵᱮᱵᱟᱹᱲᱤᱡ ᱜᱮ ᱵᱟᱹᱱᱩᱜᱼᱟ᱾ ᱱᱚᱝᱠᱟᱱ ᱢᱤᱫ ᱱᱟᱹᱭ ᱫᱟᱜ ᱨᱮᱱᱟᱜ ᱦᱮᱞᱠᱟᱣ ᱛᱚᱞ ᱢᱮᱱᱟᱜᱼᱟ᱾ ᱨᱮᱭᱟᱲ ᱟᱣᱦᱟᱞ ᱥᱚ ᱥᱚᱸᱫᱷᱟᱲ ᱨᱮᱱᱟᱜ ᱞᱟᱹᱵᱤᱫ ᱢᱚᱦᱚᱠ ᱢᱮᱱᱟᱜᱼᱟ᱾ ᱟᱭᱳᱣᱟᱜ ᱦᱚᱵᱚᱨ ᱨᱮ ᱱᱚᱝᱠᱟᱱ ᱢᱤᱫ ᱜᱩᱛᱞᱩ ᱨᱮᱭᱟᱲ ᱨᱮᱱᱟᱜ ᱟᱦᱥᱟᱥ ᱢᱮᱱᱟᱜᱼᱟ, ᱡᱮᱢᱚᱱ ᱦᱟᱹᱨᱭᱟᱹᱲ ᱫᱷᱩᱵᱤ ᱜᱷᱟᱥ ᱨᱮᱱᱟᱜ ᱞᱟᱹᱵᱤᱫ ᱵᱤᱪᱷᱱᱟᱹ ᱨᱮᱢ ᱡᱟᱹᱯᱤᱫ ᱟᱠᱟᱫ ᱞᱮᱠᱟ᱾ ᱟᱭᱳ ᱫᱚ ᱱᱚᱣᱟ ᱢᱤᱫᱴᱟᱝ ᱦᱚᱦᱚ ᱟᱲᱟᱝ ᱟᱸᱡᱚᱢ ᱞᱟᱹᱜᱤᱫ ᱛᱮ ᱟᱡᱟᱜ ᱡᱤᱣᱤ ᱥᱟᱱᱟᱢᱟᱜ ᱮᱛᱚᱢ ᱠᱟᱛᱮ ᱡᱤᱣᱤ ᱥᱟᱱᱟᱢᱮ ᱟᱞᱟᱭ ᱫᱟᱲᱮᱭᱟᱛᱟᱭᱟ᱾ ᱛᱤᱨᱞᱟᱹ ᱦᱚᱯᱚᱱ ᱢᱤᱫᱴᱟᱝ ᱜᱤᱫᱽᱨᱟᱹ ᱡᱟᱱᱟᱢ ᱫᱟᱲᱮᱭᱟᱭᱟᱭ, ᱢᱮᱱᱠᱷᱟᱱ ᱩᱱᱤᱭᱟᱜ ᱥᱟᱹᱨᱤᱭᱟᱜ ᱫᱚ ᱱᱚᱣᱟ ᱜᱮ, ᱩᱱᱤ ᱜᱤᱫᱽᱨᱟᱹ ᱠᱟᱹᱴᱤᱡ ᱠᱷᱚᱱ ᱦᱟᱨᱟ ᱵᱩᱨᱩᱭ ᱠᱷᱟᱹᱛᱤᱨ ᱟᱭᱳ ᱟᱡᱟᱜ ᱟᱹᱰᱤ ᱞᱮᱠᱟᱱ ᱵᱷᱮᱜᱟᱨ ᱵᱷᱮᱜᱟᱨ ᱨᱩᱯ ᱩᱫᱩᱜ ᱦᱩᱭᱩᱜ ᱛᱟᱭᱟ᱾ ᱟᱡ ᱦᱚᱸ ᱡᱟᱱᱟᱢ ᱨᱩᱣᱟᱹᱲ ᱦᱩᱭᱩᱜ ᱛᱟᱭᱟ᱾ ᱢᱤᱫᱴᱟᱝ ᱞᱮᱴᱠᱟ ᱡᱟᱱᱟᱢ ᱛᱮ ᱟᱭᱳ ᱟᱹᱰᱤ ᱞᱮᱠᱟᱱ ᱪᱮᱦᱨᱟ ᱨᱩᱯ ᱨᱩᱯ ᱛᱮ ᱛᱚᱞ ᱛᱟᱦᱮᱱᱟ᱾ ᱰᱚᱸᱰᱮᱠ ᱰᱚᱸᱰᱮᱠ ᱩᱱᱤᱭᱟᱜ ᱫᱤᱞ ᱫᱚᱨᱭᱟ ᱨᱮ ᱫᱟᱭᱟ ᱢᱟᱭᱟ ᱨᱮᱱᱟᱜ ᱦᱮᱞᱠᱟᱣ ᱟᱠᱟ ᱛᱟᱦᱮᱱᱟ᱾ ᱡᱤᱭᱚᱱ ᱨᱮᱱᱟᱜ ᱪᱚᱴ ᱯᱷᱮᱰ ᱨᱮ ᱩᱱᱤᱭᱟᱜ ᱨᱩᱢᱩᱧ ᱨᱩᱢᱩᱧ ᱨᱮᱱᱟᱜ ᱡᱩᱦᱟᱹᱨ ᱦᱟᱹᱴᱤᱧ ᱟᱬᱜᱚ ᱨᱟᱠᱟᱵᱼᱟ᱾ ᱰᱟᱺᱜᱩᱣᱟᱹ ᱚᱠᱛᱚ ᱨᱮ ᱡᱮᱢᱚᱱ ᱠᱩᱲᱤ ᱜᱤᱫᱽᱨᱟᱹ ᱟᱡᱟᱜ ᱢᱚᱱᱮ ᱥᱟᱡᱟᱣ ᱥᱟᱯᱲᱟᱣ ᱟᱹᱭᱠᱟᱹᱣᱟ, ᱵᱟᱯᱞᱟ ᱛᱟᱭᱚᱢ ᱚᱱᱠᱟᱜᱮ ᱟᱭᱳ ᱵᱮᱱᱟᱣᱚᱜ ᱨᱮᱱᱟᱜ ᱨᱟᱹᱥᱠᱟᱹᱭ ᱥᱚᱫᱚᱨ ᱛᱟᱭᱟ᱾ ᱯᱮᱨᱮᱡ ᱥᱟᱲᱮᱨ ᱱᱚᱝᱠᱟᱱ ᱡᱤᱭᱚᱱ ᱨᱮ ᱢᱤᱫ ᱦᱟᱦᱟᱲᱟ ᱨᱮᱱᱟᱜ ᱫᱮᱣᱦᱮ ᱵᱟᱹᱛᱤ ᱨᱮᱱᱟᱜ ᱢᱟᱨᱥᱟᱞ ᱟᱦᱞᱟ ᱧᱮᱞ ᱧᱟᱢᱚᱜᱼᱟ᱾ ᱩᱱᱤᱭᱟᱜ ᱢᱩᱠᱷᱟᱹᱱ ᱡᱟᱦᱟᱸ ᱛᱤᱱᱟᱹᱜ ᱠᱚᱥᱴᱚ ᱛᱟᱞᱟ ᱨᱮᱦᱚᱸ ᱢᱤᱫ ᱞᱮᱠᱟᱱ ᱯᱮᱨᱮᱡ ᱥᱟᱲᱮᱨ ᱡᱷᱟᱞᱠᱟᱣ ᱧᱮᱞ ᱧᱟᱢᱚᱜᱼᱟ᱾ ᱚᱱᱟ ᱫᱚ ᱟᱹᱰᱤ ᱨᱟᱹᱥᱠᱟᱹ ᱨᱮᱱᱟᱜ ᱟᱡᱟᱜ ᱤᱱᱵᱚᱨᱚ ᱥᱟᱶ ᱡᱤᱞᱟᱹᱫᱚᱜᱼᱟ᱾ ᱟᱭᱳᱣᱟᱜ ᱟᱯᱱᱟᱨ ᱛᱮ ᱥᱤᱥᱤᱨᱡᱟᱹᱣᱤᱡᱟᱜ ᱥᱤᱨᱡᱚᱱ ᱧᱮᱞᱛᱮ ᱟᱡᱟᱜ ᱢᱚᱱᱮ ᱨᱟᱹᱥᱠᱟᱹ ᱛᱮ ᱩᱯᱮᱞᱚᱜᱼᱟ᱾ ᱩᱱ ᱚᱠᱛᱚ ᱟᱡᱟᱜ ᱢᱮᱫ ᱨᱮ ᱦᱟᱡᱟᱨ ᱜᱚᱴᱟᱝ ᱫᱮᱣᱦᱮ ᱵᱟᱹᱛᱤ ᱨᱮᱱᱟᱜ ᱢᱟᱨᱥᱟᱞ ᱡᱷᱤᱞᱢᱤᱞᱟᱹᱜᱼᱟ᱾ ᱥᱚᱨᱚᱢ ᱟᱨ ᱥᱚᱲᱚᱢ ᱛᱮ ᱡᱩᱞᱩᱜ ᱫᱮᱣᱦᱮ ᱵᱟᱹᱛᱤ ᱨᱮᱱᱟᱜ ᱨᱤᱯᱤᱫ ᱛᱮ ᱱᱚᱣᱟ ᱨᱮᱱᱟᱜ ᱵᱷᱟᱵᱽ ᱫᱚ ᱚᱠᱟ ᱵᱷᱟᱥᱟ, ᱚᱠᱟ ᱨᱚᱲ ᱛᱮᱦᱚᱸ ᱯᱟᱥᱱᱟᱣ ᱥᱮ ᱛᱩᱞᱟᱹᱡᱚᱠᱷᱟ ᱜᱮ ᱵᱟᱝ ᱞᱟᱹᱠᱛᱤᱜᱼᱟ᱾ ᱚᱱᱟᱜᱮ ᱯᱟᱞᱮᱱ ᱥᱮᱫᱟᱭᱟᱜ ᱥᱮᱨᱮᱧ ᱠᱟᱛᱷᱟ ᱨᱮᱠᱚ ᱜᱟᱜ ᱦᱚᱴᱚ ᱟᱠᱟᱫᱟ, ᱱᱤᱦᱟᱹᱛ ᱱᱟᱛᱷᱟᱱ ᱱᱤᱫᱷᱟᱹᱱ ᱨᱮᱦᱚᱸ ᱟᱭᱳ ᱫᱚ, ᱱᱤᱦᱟᱹᱛ ᱱᱟᱪᱟᱨ ᱨᱮᱦᱚᱸ ᱟᱭᱳ ᱫᱚ, ᱟᱞᱚᱢ ᱦᱤᱲᱤᱧ ᱥᱟᱺᱜᱤᱧ ᱛᱚᱣᱟ ᱫᱟᱨᱮ᱾ ᱟᱭᱳᱣᱟᱜ ᱟᱲᱟᱝ ᱨᱮ ᱱᱚᱝᱠᱟᱱ ᱪᱷᱤᱢ ᱪᱷᱟᱢ ᱟᱭ ᱩᱢᱟᱹᱱ ᱵᱟᱰᱟᱭ ᱧᱟᱢ ᱫᱟᱲᱮᱭᱟᱜᱼᱟ᱾ ᱟᱵᱚᱣᱟᱜ ᱫᱷᱚᱨᱚᱢ ᱨᱮᱫᱚ ᱟᱭᱳ ᱫᱚ ᱫᱮᱵᱤ ᱢᱮᱱᱛᱮ ᱦᱚᱸᱵᱚᱱ ᱦᱚᱦᱚᱣᱟᱭ ᱜᱮᱭᱟ᱾ ᱠᱟᱹᱴᱤᱡ ᱠᱟᱹᱴᱤᱡ ᱜᱤᱫᱽᱨᱟᱹ ᱟᱨ ᱵᱟᱹᱦᱩ ᱮᱨᱟ ᱦᱚᱸ ᱟᱵᱚᱣᱟᱜ ᱥᱟᱱᱛᱟᱲᱤ ᱥᱟᱶᱛᱟ ᱟᱹᱨᱤ ᱞᱮᱠᱟᱛᱮ ᱚᱠᱛᱚ ᱡᱟᱹᱱᱤᱡ ᱟᱭᱳᱣᱟᱜ ᱢᱮᱱᱛᱮ ᱵᱚᱱ ᱦᱚᱦᱚ ᱟᱠᱚ ᱜᱮᱭᱟ᱾ ᱟᱭᱳᱣᱟᱜ ᱥᱟᱹᱣᱠᱟᱹᱨ ᱥᱟᱨᱦᱟᱣ ᱞᱟᱹᱜᱤᱫ ᱛᱮᱫᱚ ᱢᱤᱫ ᱫᱤᱱ ᱫᱚ ᱵᱟᱝ, ᱢᱤᱫ ᱯᱤᱲᱦᱤ ᱦᱚᱸ ᱠᱚᱢ ᱜᱮᱭᱟ᱾ ᱚᱠᱚᱭᱮ ᱞᱟᱹᱭ ᱦᱚᱴᱚ ᱟᱠᱟᱫ ᱞᱮᱠᱟ, ᱥᱟᱱᱟᱢ ᱱᱟᱹᱭ ᱫᱟᱜ ᱠᱟᱹᱞᱤ ᱵᱮᱱᱟᱣ ᱠᱟᱛᱮ ᱨᱮᱦᱚᱸ ᱟᱨ ᱥᱟᱱᱟᱢ ᱫᱷᱟᱹᱨᱛᱤ ᱠᱟᱜᱚᱡᱽ ᱵᱮᱱᱟᱣ ᱠᱟᱛᱮ ᱚᱱᱟᱨᱮ ᱟᱭᱳᱣᱟᱜ ᱢᱟᱦᱤᱢᱟ ᱨᱮᱱᱟᱜ ᱠᱟᱹᱦᱱᱤ ᱫᱚ ᱵᱟᱝ ᱵᱚᱱ ᱚᱞ ᱢᱩᱪᱟᱹᱫ ᱫᱟᱲᱮᱭᱟᱜᱼᱟ᱾ ᱚᱱᱟᱛᱮ ᱢᱤᱫ ᱦᱩᱰᱤᱧ ᱜᱤᱫᱽᱨᱟᱹ ᱫᱚᱭ ᱞᱟᱹᱭ ᱜᱮᱭᱟ, ᱥᱟᱱᱟᱢ ᱠᱷᱚᱱ ᱜᱮ ᱤᱧᱤᱡ ᱟᱭᱳ ᱜᱮ ᱥᱚᱨᱮᱥᱟᱭ, ᱟᱭᱳ ᱜᱮ ᱱᱟᱯᱟᱭᱟᱭ, ᱢᱮᱱᱠᱷᱟᱱ ᱤᱧᱤᱡ ᱟᱢᱤᱡ ᱢᱚᱛᱚ ᱫᱚ ᱵᱟᱝ, ᱟᱭᱳ ᱥᱟᱱᱟᱢ ᱠᱚᱭᱤᱡ ᱜᱮ ᱱᱟᱯᱟᱭᱟᱭ, ᱪᱮᱫᱟᱜ ᱥᱮ ᱩᱱᱤ ᱫᱚ ᱟᱭᱳ ᱜᱮ᱾ ᱢᱟᱫᱟᱨᱥ ᱰᱮ ᱯᱨᱚᱛᱛᱮᱠ ᱵᱚᱪᱷᱚᱨ ᱜᱮ ᱢᱮ ᱪᱟᱸᱫᱳ ᱨᱮᱱᱟᱜ ᱫᱚᱥᱟᱨ ᱨᱚᱵᱤᱵᱟᱨ ᱠᱚ ᱢᱟᱱᱟᱣ ᱤᱫᱤᱭᱟ᱾ ᱟᱭᱳ ᱥᱟᱨᱦᱟᱣ ᱫᱟᱨᱟᱢ ᱞᱟᱹᱜᱤᱫ ᱛᱮ ᱡᱤᱭᱚᱱ ᱵᱷᱳᱨ ᱫᱚ ᱟᱹᱰᱤ ᱠᱚᱢ ᱚᱠᱛᱚ᱾ ᱵᱤᱥᱥᱚ ᱨᱮᱱᱟᱜ ᱵᱷᱮᱜᱟᱨ ᱵᱷᱮᱜᱟᱨ ᱱᱤᱭᱚᱢ ᱛᱮ ᱟᱭᱳ ᱫᱤᱱ ᱠᱚ ᱢᱟᱱᱟᱣ ᱟᱹᱜᱩᱭᱮᱫᱼᱟ, ᱢᱮᱱᱠᱷᱟᱱ ᱢᱮ ᱪᱟᱸᱫᱳ ᱨᱮᱱᱟᱜ ᱥᱮᱠᱮᱱᱰ ᱨᱚᱵᱤᱵᱟᱨ ᱜᱮ ᱟᱥᱚᱞ ᱟᱭᱳ ᱫᱤᱵᱚᱥ ᱫᱚᱠᱚ ᱢᱟᱱᱟᱣ ᱵᱟᱛᱟᱣᱟ᱾ ᱢᱤᱢᱤᱫ ᱮᱞᱟᱠᱟ ᱨᱮᱫᱚ 29 ᱟᱜᱚᱥᱴ ᱠᱚ ᱢᱟᱱᱟᱣ ᱜᱮᱭᱟ, ᱢᱮᱱᱠᱷᱟᱱ ᱟᱢᱮᱨᱤᱠᱟ ᱨᱮᱫᱚ ᱮᱢᱚᱱ ᱵᱷᱟᱵᱽ ᱛᱮᱠᱚ ᱢᱟᱱᱟᱣᱟ ᱡᱮᱢᱚᱱ ᱢᱤᱫᱴᱟᱝ ᱯᱚᱨᱚᱵᱽ ᱠᱟᱱ ᱜᱮᱪᱚ᱾ ᱱᱟᱜᱟᱢ ᱨᱮᱱᱟᱜ ᱫᱤᱥᱟᱹ ᱞᱮᱠᱟᱛᱮ ᱟᱭᱳ ᱫᱤᱵᱚᱥ᱾ ᱱᱚᱣᱟ ᱱᱟᱜᱟᱢ ᱠᱟᱹᱦᱱᱤ ᱫᱚ ᱟᱹᱰᱤ ᱢᱟᱨᱮ ᱠᱷᱚᱱ ᱢᱟᱨᱮᱱᱟᱜ ᱠᱟᱱᱟ᱾ ᱭᱩᱱᱟᱱ ᱨᱮ ᱯᱷᱟᱹᱜᱩᱱ ᱵᱚᱸᱜᱟ ᱫᱤᱱ ᱢᱤᱫᱴᱟᱝ ᱵᱚᱸᱜᱟ ᱴᱷᱮᱱ ᱠᱷᱚᱱ ᱞᱟᱲᱟ ᱫᱩᱜᱩᱜ ᱞᱮᱠᱟᱛᱮ ᱱᱚᱣᱟ ᱫᱤᱱ ᱠᱚ ᱢᱟᱱᱟᱣ ᱛᱟᱦᱮᱸᱫ᱾